ᱥᱟᱱᱟᱢ ᱠᱚ ᱥᱟᱹᱜᱩᱱ ᱫᱟᱨᱟᱢ ᱮᱵᱷᱮᱱ ᱴᱮᱠ ᱪᱮᱱᱮᱞ ᱛᱮ᱾ ᱛᱚᱵᱮ ᱛᱮᱦᱮᱧ ᱫᱚ ᱞᱮᱯᱴᱚᱯ ᱵᱟᱭᱤᱝ ᱜᱟᱭᱤᱰ ᱤᱫᱤ ᱠᱟᱛᱮᱫ ᱢᱤᱫᱴᱟᱝ ᱵᱷᱤᱰᱤᱭᱳ ᱟᱹᱜᱩ ᱠᱟᱛᱮᱫ ᱤᱧ ᱦᱮᱡ ᱟᱠᱟᱱᱟ᱾ ᱛᱚ ᱚᱠᱟ ᱞᱮᱠᱟᱱ ᱞᱮᱯᱴᱚᱯ ᱟᱨ ᱵᱟᱝ ᱰᱮᱥᱠᱴᱚᱯ ᱠᱚᱢᱯᱤᱭᱩᱴᱟᱨ ᱠᱚᱯᱮ ᱠᱤᱨᱤᱧᱟ, ᱛᱚᱵᱮ ᱱᱚᱣᱟ ᱜᱮ ᱱᱟᱦᱟᱜ ᱚᱱᱟ ᱵᱷᱤᱰᱤᱭᱳ ᱨᱤᱧ ᱞᱟᱹᱭ ᱟᱯᱮ ᱠᱟᱱᱟ᱾ ᱛᱚᱵᱮ ᱱᱚᱣᱟ ᱵᱷᱤᱰᱤᱭᱳ ᱮᱛᱚᱦᱚᱵ ᱠᱷᱚᱱ ᱢᱩᱪᱟᱹᱫ ᱫᱷᱟᱹᱨᱤᱡ ᱧᱮᱞ ᱛᱟᱵᱚᱱ ᱯᱮ᱾ ᱫᱮᱞᱟ ᱵᱚᱱ ᱪᱟᱞᱟᱣ ᱞᱮᱱ ᱜᱮ ᱱᱮᱠᱥᱴ ᱥᱠᱨᱤᱱ ᱛᱮ᱾ ᱢᱤᱫᱴᱟᱝ ᱞᱮᱯᱴᱚᱯ ᱪᱮᱫ ᱵᱟᱠᱷᱨᱟ ᱵᱚᱱ ᱠᱤᱨᱤᱧᱟ, ᱪᱮᱫ ᱠᱟᱹᱢᱤ ᱨᱮᱵᱚᱱ ᱵᱮᱵᱷᱟᱨᱟ, ᱚᱱᱟ ᱯᱩᱭᱞᱩ ᱵᱚᱱ ᱰᱤᱥᱟᱭᱤᱰ ᱢᱟ᱾ ᱥᱠᱩᱞ ᱥᱴᱩᱰᱮᱱᱴ ᱞᱟᱹᱜᱤᱫ ᱪᱮ ᱯᱷᱳᱴᱳ ᱠᱚ ᱮᱰᱤᱴᱤᱝ ᱞᱟᱹᱜᱤᱫ ᱪᱮ ᱯᱨᱚᱯᱷᱮᱥᱚᱱᱟᱞ ᱚᱱᱟ ᱵᱷᱤᱰᱤᱭᱳ ᱠᱚ ᱵᱮᱱᱟᱣ ᱞᱟᱹᱜᱤᱫ ᱪᱮ ᱵᱤᱡᱽᱱᱮᱥ ᱞᱟᱹᱜᱤᱫ, ᱚᱱᱟ ᱠᱚ, ᱚᱱᱟ ᱢᱟᱲᱟᱝ ᱰᱤᱥᱟᱭᱤᱰ ᱢᱟ᱾ ᱛᱟᱨᱯᱚᱨᱮ ᱞᱮᱯᱴᱚᱯ ᱡᱩᱫᱤ ᱵᱚᱱ ᱠᱤᱨᱤᱧᱟ, ᱱᱚᱣᱟ ᱫᱚ ᱯᱩᱨᱟᱹ ᱯᱳᱨᱴᱮᱵᱚᱞ ᱛᱟᱦᱮᱱᱟ, ᱢᱟᱱᱮ ᱡᱟᱦᱟᱸ ᱥᱮᱫ ᱜᱮ ᱤᱫᱤ ᱟᱹᱜᱩ ᱜᱟᱱᱚᱜᱼᱟ᱾ ᱟᱨ ᱰᱮᱥᱠᱴᱚᱯ ᱠᱚᱢᱯᱤᱭᱩᱴᱟᱨ ᱠᱷᱟᱱ ᱜᱮ ᱠᱷᱟᱱ ᱫᱚ ᱥᱴᱮᱵᱚᱞ ᱛᱟᱦᱮᱱᱟ, ᱚᱠᱟ ᱥᱮᱱ ᱦᱚᱸ ᱤᱫᱤ ᱠᱚ ᱵᱟᱭ ᱜᱟᱱᱚᱜᱼᱟ, ᱢᱤᱫ ᱴᱷᱮᱱ ᱯᱷᱤᱠᱥ ᱵᱚᱱ ᱤᱫᱤ ᱫᱚᱦᱚ ᱠᱟᱜᱼᱟ, ᱦᱟᱱᱛᱮ ᱱᱟᱛᱮ ᱤᱫᱤ ᱠᱚ ᱵᱟᱝ ᱜᱟᱱᱚᱜᱼᱟ᱾ ᱟᱨ ᱞᱮᱯᱴᱚᱯ ᱠᱷᱟᱱ ᱵᱮᱜᱽ ᱨᱮᱵᱚᱱ ᱤᱫᱤ ᱫᱟᱲᱮᱭᱟᱜᱼᱟ ᱦᱟᱱᱛᱮ ᱱᱟᱛᱮ᱾ ᱛᱚ ᱚᱱᱟ ᱢᱟᱲᱟᱝ ᱨᱮ ᱵᱟᱡᱮᱴ ᱦᱚᱸᱵᱚᱱ ᱧᱮᱞ ᱢᱟ᱾ ᱛᱚ 24,000 ᱠᱷᱚᱱ ᱮᱛᱚᱦᱚᱵ ᱠᱟᱛᱮᱫ 1.50 ᱞᱟᱠᱷ ᱫᱷᱟᱹᱨᱤᱡ, ᱢᱟᱱᱮ 1,50,000 ᱫᱷᱟᱹᱨᱤᱡ ᱚᱱᱠᱟ ᱢᱮᱱᱟᱜ ᱜᱮᱭᱟ᱾ ᱛᱚᱵᱮ ᱟᱯᱮᱭᱟᱜ ᱵᱟᱡᱮᱴ ᱚᱱᱩᱥᱟᱨᱮ, ᱚᱱᱟ ᱚᱱᱩᱥᱟᱨᱮ ᱞᱮᱯᱴᱚᱯ ᱟᱨ ᱰᱮᱥᱠᱴᱚᱯ ᱠᱚᱢᱯᱤᱭᱩᱴᱟᱨ ᱦᱚᱸ ᱧᱟᱢᱚᱜᱼᱟ᱾ ᱞᱮᱯᱴᱚᱯ, ᱱᱚᱣᱟ ᱞᱮᱯᱴᱚᱯ ᱦᱚᱸ ᱟᱹᱰᱤ ᱞᱮᱠᱟᱱ ᱤᱭᱟᱹ ᱢᱮᱱᱟᱜᱼᱟ᱾ ᱠᱨᱳᱢᱵᱩᱠ ᱢᱮᱱᱟᱜᱼᱟ᱾ ᱠᱨᱳᱢᱵᱩᱠ ᱠᱷᱟᱱ ᱫᱚ ᱟᱵᱚ ᱠᱚᱢ ᱛᱮ ᱧᱟᱢᱚᱜᱼᱟ, ᱡᱚᱛᱚ ᱠᱷᱚᱱ 24-25 ᱦᱟᱡᱟᱨ ᱠᱷᱟᱱ ᱜᱮ ᱧᱟᱢᱚᱜᱼᱟ᱾ ᱢᱤᱢᱤᱫᱴᱟᱝ ᱚᱱᱠᱟ ᱚᱱᱞᱟᱭᱤᱱ ᱛᱮ ᱡᱩᱫᱤ ᱯᱮ ᱠᱤᱨᱤᱧᱟ, ᱮᱱᱠᱷᱟᱱ ᱫᱚ 20, ᱚᱱᱠᱟ ᱢᱤᱢᱤᱫᱴᱟᱝ ᱚᱱᱟ ᱟᱢᱟᱡᱚᱱ ᱟᱨ ᱵᱟᱝ ᱯᱷᱞᱤᱯᱠᱟᱨᱴ ᱠᱚᱨᱮ ᱦᱚᱸ ᱚᱯᱷᱟᱨ ᱮ ᱮᱢᱮᱜᱼᱟ, 20 ᱦᱟᱡᱟᱨ ᱜᱟᱱ ᱠᱚᱛᱮ ᱦᱚᱸ, 19-20 ᱦᱟᱡᱟᱨ ᱛᱮᱦᱚᱸ ᱧᱟᱢᱚᱜ ᱜᱮᱭᱟ᱾ ᱤᱠᱷᱟᱹᱱ ᱱᱚᱣᱟ ᱠᱨᱳᱢᱵᱩᱠ ᱫᱚ ᱯᱩᱨᱟᱹ ᱱᱚᱣᱟ ᱯᱷᱩᱞ HD ᱵᱟᱝ ᱠᱟᱛᱮ ᱱᱚᱣᱟ ᱯᱩᱨᱟᱹ HD quality video ᱠᱚᱵᱚᱱ ᱤᱭᱟᱹ ᱫᱟᱲᱮᱭᱟᱜᱼᱟ᱾ ᱢᱟᱱᱮ ᱪᱮᱫ, ᱡᱟᱦᱟᱱᱟᱜ ᱚᱱᱞᱟᱭᱤᱱ ᱠᱞᱟᱥ ᱠᱚ ᱦᱩᱭᱩᱜ ᱠᱟᱱᱟ, ᱱᱚᱣᱟ ᱟᱹᱰᱤ ᱟᱨᱟᱢ ᱛᱮᱵᱚᱱ ᱤᱭᱟᱹ ᱫᱟᱲᱮᱭᱟᱜᱼᱟ᱾ ᱟᱨ ᱵᱟᱝᱠᱷᱟᱱ ᱡᱟᱦᱟᱸᱭ ᱥᱟᱞᱟᱜ ᱢᱤᱫ ᱦᱚᱲ ᱨᱚᱯᱚᱲ ᱞᱟᱹᱜᱤᱫ ᱠᱷᱟᱱ ᱫᱚ, ᱵᱷᱤᱰᱤᱭᱳ ᱠᱚᱞᱤᱝ ᱠᱷᱟᱱ ᱫᱚ HD quality image ᱛᱟᱵᱚᱱ, ᱵᱷᱤᱰᱤᱭᱳ ᱛᱟᱵᱚᱱ ᱠᱮᱯᱪᱟᱨᱚᱜᱼᱟ ᱟᱨ ᱟᱹᱰᱤ ᱱᱟᱯᱟᱭ ᱯᱷᱟᱹᱨᱪᱟᱹ ᱵᱚᱱ ᱧᱮᱯᱮᱞ ᱫᱟᱲᱮᱭᱟᱜᱼᱟ᱾ ᱟᱨ ᱵᱟᱝ ᱠᱞᱟᱥ ᱠᱚᱦᱚᱸ ᱮᱢᱟᱱ ᱠᱚᱦᱚᱸ ᱵᱚᱱ, ᱡᱟᱦᱟᱸ ᱡᱩᱢ ᱢᱤᱴᱤᱝ ᱟᱨ ᱵᱟᱝᱠᱷᱟᱱ ᱫᱚ ᱱᱚᱝᱠᱟ ᱪᱮᱫ ᱠᱚ ᱢᱮᱱᱟ, ᱜᱩᱜᱩᱞ ᱢᱤᱴ ᱠᱚᱨᱮ ᱠᱷᱚᱱ ᱦᱚᱸᱵᱚᱱ ᱢᱤᱴᱤᱝ ᱮᱢᱟᱱ ᱨᱮ ᱯᱷᱩᱞ HD ᱤᱭᱟᱹ ᱦᱤᱡᱩᱜ ᱛᱟᱯᱮᱭᱟ ᱟᱯᱮᱭᱟᱜ ᱵᱷᱤᱰᱤᱭᱳ᱾ ᱱᱚᱣᱟ HP ᱨᱮᱭᱟᱜ ᱦᱤᱡᱩᱜ ᱠᱟᱱᱟ ᱟᱨ ᱢᱤᱫᱴᱟᱝ ᱫᱚ ᱟᱥᱩᱥ ᱨᱮᱭᱟᱜ᱾ ᱛᱟᱯᱚᱨᱮ ᱚᱱᱟ ᱦᱚᱸ ᱰᱤᱥᱯᱞᱮ ᱥᱟᱭᱤᱡᱽ ᱛᱤᱱᱟᱹᱜ ᱛᱤᱱᱟᱹᱜ, ᱱᱚᱣᱟ 11 ᱤᱧᱪ ᱠᱷᱚᱱ 12 ᱤᱧᱪ, ᱚᱱᱠᱟᱛᱮ 17 ᱤᱧᱪ ᱠᱷᱚᱱ ᱪᱮᱛᱟᱱ ᱦᱚᱸ ᱢᱮᱱᱟᱜ ᱜᱮᱭᱟ᱾ ᱛᱚ ᱚᱱᱟ ᱚᱱᱩᱥᱟᱨᱮ HD, ᱯᱷᱩᱞ HD, 4K, QHD, ᱱᱚᱣᱟ ᱠᱚᱦᱚᱸ ᱧᱮᱞᱟ, ᱚᱱᱟ ᱚᱱᱩᱥᱟᱨᱮ ᱫᱟᱢ ᱯᱟᱲᱟᱜᱼᱟ᱾ ᱚᱱᱟ ᱛᱟᱭᱚᱢ ᱯᱟᱨᱯᱷᱚᱨᱢᱮᱱᱥ ᱠᱷᱟᱱ ᱯᱨᱚᱥᱮᱥᱚᱨ ᱪᱮᱛᱟᱱ, ᱯᱨᱚᱥᱮᱥᱚᱨ ᱦᱚᱸ ᱟᱹᱰᱤ ᱫᱟᱢ ᱜᱮᱭᱟ᱾ i3, i5 processor, i7, i9, ᱱᱚᱣᱟ ᱫᱚ ᱤᱱᱴᱮᱞ ᱨᱮᱭᱟᱜ, ᱱᱚᱣᱟ ᱟᱹᱰᱤᱜᱟᱱ ᱠᱚᱥᱴᱟ, ᱢᱟᱱᱮ ᱫᱟᱢ ᱯᱟᱲᱟᱜᱼᱟ᱾ ᱟᱨ AMD ᱨᱟᱭᱡᱚᱱ, ᱱᱚᱣᱟ ᱫᱚ ᱠᱚᱢ ᱫᱷᱟᱨᱟ ᱫᱟᱢ ᱯᱟᱲᱟᱜᱼᱟ᱾ ᱱᱚᱜᱼᱚ ᱱᱚᱣᱟ ᱢᱮᱱᱟᱜᱼᱟ᱾ ᱛᱟᱨᱯᱚᱨᱮ ᱱᱚᱣᱟ ᱤᱱᱴᱮᱞ ᱠᱳᱨ 7 ᱡᱮᱱᱟᱨᱮᱥᱚᱱ ᱨᱮᱭᱟᱜ ᱦᱚᱸ ᱟᱹᱰᱤᱜᱟᱱ ᱡᱮᱱᱟᱨᱮᱥᱚᱱ ᱢᱮᱱᱟᱜᱼᱟ᱾ ᱞᱮᱴᱮᱥᱴ ᱡᱮᱱᱟᱨᱮᱥᱚᱱ, 11th generation, ᱛᱚ ᱚᱱᱟ ᱚᱱᱩᱥᱟᱨᱮ ᱫᱟᱢ ᱦᱚᱸ ᱯᱟᱲᱟᱜᱼᱟ᱾ ᱛᱚ ᱤᱱᱴᱮᱞ ᱱᱚᱰᱮ AMD, ᱱᱚᱣᱟ ᱫᱚ ᱱᱟᱥᱮ ᱟᱹᱰᱤ ᱞᱳ ᱠᱣᱟᱞᱤᱴᱤ ᱫᱷᱟᱨᱟ, ᱢᱮᱱᱠᱷᱟᱱ ᱫᱚ ᱚᱱᱟ ᱦᱚᱸ ᱪᱚᱲᱟᱯ ᱜᱮᱭᱟ᱾ ᱰᱤᱵᱷᱟᱭᱤᱥ ᱠᱚ ᱠᱟᱹᱴᱤᱡ ᱱᱟᱥᱮ ᱟᱹᱰᱤ ᱞᱚᱞᱚ ᱧᱚᱜᱚᱜᱼᱟ᱾ ᱛᱟᱨᱯᱚᱨᱮ ᱚᱱᱟ ᱛᱟᱭᱚᱢ ᱥᱴᱳᱨᱮᱡᱽ ᱠᱮᱯᱟᱥᱤᱴᱤ, ᱱᱚᱣᱟ ᱦᱚᱸ ᱧᱮᱞ ᱞᱟᱹᱠᱛᱤ ᱠᱟᱱᱟ᱾ ᱥᱴᱳᱨᱮᱡᱽ ᱠᱮᱯᱟᱥᱤᱴᱤ ᱱᱚᱣᱟ ᱦᱚᱸ ᱢᱮᱱᱟᱜᱼᱟ, HDD, SSD, hybrid, ᱱᱚᱣᱟ ᱦᱟᱭᱵᱨᱤᱰ ᱢᱮᱱᱠᱷᱟᱱ ᱫᱚ HDD ᱟᱨ SSD, ᱚᱱᱟ ᱢᱮᱥᱟ ᱠᱟᱛᱮ ᱦᱟᱭᱵᱨᱤᱰ᱾ ᱤᱱᱴᱟᱨᱱᱟᱞ ᱥᱴᱳᱨᱮᱡᱽ ᱠᱮᱯᱟᱥᱤᱴᱤ ᱱᱚᱣᱟ ᱦᱚᱸ ᱧᱮᱞ ᱦᱩᱭᱩᱜᱼᱟ᱾ ᱦᱟᱨᱰ ᱰᱤᱥᱠ ᱱᱚᱣᱟ ᱥᱟᱭᱤᱡᱽ ᱢᱮᱱᱟᱜᱼᱟ 128 GB ᱠᱷᱚᱱ 1 ᱴᱮᱨᱟᱵᱟᱭᱤᱴ ᱠᱷᱚᱱ ᱮᱵᱚᱵᱷ ᱢᱮᱱᱟᱜᱼᱟ᱾ ᱚᱱᱠᱟᱜᱮ SSD size 120 GB ᱠᱷᱚᱱ ᱱᱚᱜᱼᱚᱭ 512 GB ᱠᱷᱚᱱ ᱮᱵᱚᱵᱷ ᱫᱷᱟᱹᱨᱤᱡ ᱦᱚᱸ ᱢᱮᱱᱟᱜ ᱜᱮᱭᱟ᱾ ᱱᱚᱣᱟ SSD ᱫᱚ ᱠᱟᱹᱴᱤᱡ HDD ᱠᱷᱚᱱ ᱦᱚᱸ ᱫᱟᱢ ᱯᱟᱲᱟᱜᱼᱟ, ᱢᱮᱱᱠᱷᱟᱱ ᱫᱚ ᱱᱚᱣᱟ ᱫᱚ ᱟᱹᱰᱤ ᱞᱚᱜᱚᱱ ᱡᱟᱦᱟᱸ ᱵᱩᱴᱤᱝ ᱯᱨᱚᱥᱮᱥ ᱠᱚ ᱦᱩᱭᱩᱜᱼᱟ ᱟᱨ ᱵᱟᱝ ᱡᱟᱦᱟᱱᱟᱜ ᱠᱟᱹᱢᱤ ᱜᱮ ᱟᱹᱰᱤ ᱞᱚᱜᱚᱱ ᱦᱩᱭᱩᱜᱼᱟ, ᱯᱷᱚᱴᱟᱯᱷᱚᱴ ᱜᱮ᱾ ᱟᱨ HDD ᱫᱚ ᱱᱚᱣᱟ ᱫᱚ ᱴᱟᱭᱤᱢ ᱮ ᱞᱟᱜᱟᱣᱟ ᱯᱨᱚᱥᱮᱥᱤᱝ᱾ ᱛᱟᱨᱯᱚᱨᱮ ᱚᱱᱟ ᱛᱟᱭᱚᱢ ᱨᱟᱢ ᱥᱟᱭᱤᱡᱽ 4 GB minimum ᱞᱟᱹᱠᱛᱤ ᱠᱟᱱᱟ᱾ ᱟᱨ ᱚᱱᱠᱟ ᱡᱩᱫᱤ ᱜᱮᱢᱤᱝ ᱠᱚ ᱮᱢᱟᱱ ᱠᱚᱵᱚᱱ ᱤᱭᱟᱹᱭᱟ, 8 GB, 16 GB ᱚᱱᱠᱟ ᱱᱤᱦᱟᱹᱛᱤ ᱞᱟᱹᱠᱛᱤᱭᱟ᱾ 8 GB ᱨᱟᱢ ᱥᱟᱭᱤᱡᱽ, ᱡᱟᱦᱟᱸ ᱯᱷᱳᱴᱳ ᱮᱰᱤᱴᱤᱝ, ᱵᱷᱤᱰᱤᱭᱳ ᱮᱰᱤᱴᱤᱝ ᱠᱚᱵᱚᱱ ᱠᱚᱨᱟᱣᱮᱫᱼᱟ, ᱠᱳᱰᱤᱝ ᱯᱷᱳᱰᱤᱝ ᱠᱚ, ᱩᱱᱠᱩ ᱫᱚ 8 GB ᱱᱤᱦᱟᱹᱛᱤ ᱞᱟᱹᱠᱛᱤᱭᱟ, 8 GB ᱱᱤᱦᱟᱹᱛᱤ ᱞᱟᱹᱠᱛᱤᱭᱟ᱾ ᱟᱨ i5 ᱠᱷᱚᱱ ᱪᱮᱛᱟᱱ ᱤᱱᱴᱮᱞ ᱠᱳᱨ ᱛᱟᱦᱮᱸ ᱠᱚᱜ ᱢᱟ, i5 ᱟᱨ ᱞᱮᱴᱮᱥᱴ ᱡᱮᱱᱟᱨᱮᱥᱚᱱ ᱜᱮᱵᱚᱱ ᱠᱤᱨᱤᱧ ᱢᱟ᱾ i5 11 generation ᱛᱮ ᱪᱟᱹᱞᱩ ᱟᱠᱟᱱᱟ, ᱛᱚ ᱚᱱᱟ ᱱᱟᱥᱮ ᱟᱹᱰᱤ ᱠᱚᱥᱴ ᱯᱟᱲᱟᱜᱼᱟ᱾ ᱱᱚᱣᱟ ᱵᱚᱱ ᱧᱮᱞ ᱠᱮᱜᱼᱟ᱾ ᱚᱱᱟ ᱛᱟᱭᱚᱢ ᱚᱯᱟᱨᱮᱴᱤᱝ ᱥᱤᱥᱴᱮᱢ, ᱰᱚᱥ ᱚᱯᱟᱨᱮᱴᱤᱝ ᱥᱤᱥᱴᱮᱢ ᱢᱮᱱᱟᱜᱼᱟ, Chrome operating system, Windows operating system, Mac operating system, Linux operating system. Chrome operating system ᱫᱚ ᱱᱚᱣᱟ ᱱᱟᱦᱟᱜ ᱠᱨᱳᱢ ᱵᱩᱠ ᱨᱮ ᱵᱮᱵᱚᱦᱟᱨᱚᱜ ᱠᱟᱱᱟ᱾ ᱚᱱᱞᱤ ᱯᱷᱚᱨ ᱜᱩᱜᱩᱞ ᱨᱮᱭᱟᱜ ᱠᱟᱹᱢᱤ ᱜᱮ ᱟᱹᱰᱤ ᱱᱟᱯᱟᱭ ᱛᱮ ᱦᱩᱭᱩᱜᱼᱟ᱾ ᱟᱨ ᱜᱩᱜᱩᱞ ᱨᱮᱭᱟᱜ ᱥᱟᱨᱵᱷᱤᱥ ᱟᱹᱰᱤ ᱱᱟᱯᱟᱭ ᱯᱨᱳᱵᱷᱟᱭᱤᱰᱟ᱾ ᱡᱟᱦᱟᱸᱭ ᱠᱚ ᱱᱮᱴ ᱯᱮᱴ ᱪᱮᱛᱟᱱ ᱨᱮ ᱡᱟᱹᱥᱛᱤ ᱠᱟᱹᱢᱤ ᱢᱮᱱᱟᱜᱼᱟ, ᱮᱱᱠᱷᱟᱱ ᱜᱩᱜᱩᱞ ᱠᱨᱳᱢ ᱱᱚᱣᱟ ᱚᱯᱟᱨᱮᱴᱤᱝ ᱱᱤᱦᱟᱹᱛᱤ ᱛᱟᱦᱮᱱ ᱞᱟᱹᱠᱛᱤᱭᱟ᱾ ᱟᱨ ᱱᱚᱣᱟ ᱜᱩᱜᱩᱞ ᱠᱨᱳᱢ ᱨᱮ ᱡᱟᱦᱟᱸ, ᱱᱚᱣᱟ ᱫᱚ ᱠᱨᱳᱢ ᱚᱯᱟᱨᱮᱴᱤᱝ ᱥᱤᱥᱴᱮᱢ ᱜᱮ ᱛᱟᱦᱮᱸ ᱠᱚᱜ ᱠᱟᱱᱟ᱾ ᱡᱟᱦᱟᱸ ᱞᱮᱠᱟ ᱢᱳᱵᱟᱭᱤᱞ ᱨᱮᱵᱚᱱ ᱤᱭᱩᱡᱽ ᱮᱜᱼᱟ ᱮᱯ ᱠᱚ ᱮᱢᱟᱱ ᱠᱚ, ᱜᱩᱜᱩᱞ ᱠᱨᱳᱢ ᱮᱢᱟᱱ, ᱚᱱᱟ ᱠᱚᱜᱮ ᱵᱚᱱ ᱤᱱᱥᱴᱚᱞ ᱫᱟᱲᱮᱭᱟᱜᱼᱟ᱾ ᱟᱨ ᱚᱱᱟ ᱛᱟᱭᱚᱢ ᱣᱤᱱᱰᱳᱡᱽ, ᱣᱤᱱᱰᱳᱡᱽ ᱫᱚ ᱡᱚᱛᱚ ᱞᱮᱠᱟᱱᱟᱜ ᱜᱮᱵᱚᱱ ᱤᱭᱟᱹ ᱫᱟᱲᱮᱭᱟᱜᱼᱟ᱾ ᱛᱟᱨᱯᱚᱨᱮ ᱢᱮᱠ ᱚᱯᱟᱨᱮᱴᱤᱝ ᱥᱤᱥᱴᱮᱢ, ᱱᱚᱣᱟ ᱠᱷᱟᱱ ᱫᱚ ᱵᱷᱤᱰᱤᱭᱳ ᱯᱷᱤᱰᱤᱭᱳ ᱮᱰᱤᱴᱤᱝ, ᱜᱨᱟᱯᱷᱤᱠ ᱰᱤᱡᱟᱭᱤᱱ ᱠᱚ ᱡᱟᱦᱟᱸᱭ ᱠᱚᱵᱚᱱ ᱠᱟᱹᱢᱤ ᱠᱟᱱᱟ, ᱱᱚᱣᱟ ᱢᱮᱠ ᱚᱯᱟᱨᱮᱴᱤᱝ ᱥᱤᱥᱴᱮᱢ᱾ ᱟᱨ ᱞᱤᱱᱚᱠᱥ ᱠᱷᱟᱱ ᱫᱚ ᱡᱟᱦᱟᱸᱭ ᱠᱳᱰᱤᱝ ᱯᱷᱳᱰᱤᱝ ᱯᱨᱳᱜᱨᱟᱢᱤᱝ ᱡᱟᱦᱟᱸᱭ ᱠᱚ ᱠᱚᱨᱟᱣᱮᱫᱼᱟ, ᱩᱱᱠᱩ ᱠᱚ ᱞᱤᱱᱚᱠᱥ ᱨᱮᱭᱟᱜ ᱫᱚ ᱱᱚᱣᱟ ᱠᱚᱫᱚ ᱠᱟᱹᱴᱤᱡ ᱨᱮᱴ ᱜᱮᱭᱟ ᱟᱹᱰᱤᱜᱟᱱ᱾ ᱛᱚ ᱚᱱᱠᱟᱜᱮ ᱟᱨᱦᱚᱸ ᱣᱤᱱᱰᱳᱡᱽ 11 ᱱᱤᱛᱚᱜ ᱦᱮᱡ ᱟᱠᱟᱱᱟ latest, Windows 10 home, Windows 10 single language, ᱚᱱᱟ ᱢᱳᱰ ᱠᱚ ᱢᱮᱱᱟᱜᱼᱟ᱾ ᱛᱚ ᱣᱤᱱᱰᱳᱡᱽ 10 ᱦᱳᱢ ᱠᱷᱚᱱ ᱫᱚ ᱣᱤᱱᱰᱳᱡᱽ 10 ᱱᱚᱣᱟ ᱱᱟᱯᱟᱭᱟ, ᱣᱤᱱᱰᱳᱡᱽ 10 ᱯᱨᱳ᱾ ᱱᱚᱣᱟ ᱠᱚᱵᱚᱱ ᱧᱮᱞ ᱠᱮᱜᱼᱟ᱾ ᱱᱚᱣᱟ ᱦᱚᱸ ᱢᱮᱴᱚᱨᱟᱭ᱾ ᱱᱟᱯᱟᱭ ᱞᱮᱯᱴᱚᱯ ᱵᱚᱱ ᱠᱤᱨᱤᱧ ᱠᱷᱟᱱ ᱫᱚ ᱟᱨ ᱵᱟᱝ ᱰᱮᱥᱠᱴᱚᱯ ᱯᱤᱥᱤ ᱠᱷᱟᱱ ᱫᱚ᱾ ᱟᱨ ᱚᱱᱟ ᱛᱟᱭᱚᱢ ᱜᱨᱟᱯᱷᱤᱠᱥ ᱠᱟᱨᱰ ᱦᱚᱸᱵᱚᱱ ᱧᱮᱞ ᱢᱟ, ᱱᱚᱣᱟ ᱦᱚᱸ 2, 4 GB ᱛᱟᱦᱮᱱ ᱫᱚᱨᱠᱟᱨ, ᱜᱮᱢᱤᱝ ᱯᱷᱮᱢᱤᱝ ᱠᱚ ᱞᱟᱹᱜᱤᱫ ᱠᱷᱟᱱ ᱦᱟᱭ ᱠᱳᱣᱟᱞᱤᱴᱤ ᱤᱭᱟᱹ ᱦᱟᱸᱜ ᱛᱟᱦᱮᱱ ᱠᱚᱜ ᱢᱟ᱾ ᱛᱟᱨᱯᱚᱨᱮ ᱠᱚᱞᱚᱨ ᱮᱠᱩᱨᱮᱥᱤ ᱠᱚ ᱱᱚᱣᱟ ᱠᱚ ᱛᱟᱦᱮᱸ ᱠᱚᱜ ᱢᱟ, ᱡᱟᱦᱟᱸ ᱯᱩᱨᱟᱹ ᱱᱟᱯᱟᱭ ᱪᱮᱦᱨᱟ ᱰᱤᱥᱯᱞᱮ ᱤᱭᱟᱹ ᱦᱤᱡᱩᱜᱼᱟ, ᱱᱚᱣᱟ ᱜᱨᱟᱯᱷᱤᱠᱥ ᱠᱟᱨᱰ ᱱᱤᱦᱟᱹᱛᱤ᱾ ᱛᱟᱨᱯᱚᱨᱮ ᱨᱤᱯᱷᱨᱮᱥ ᱨᱮᱴ ᱠᱚ ᱛᱟᱦᱮᱸ ᱠᱚᱜ ᱢᱟ, ᱡᱟᱦᱟᱸᱭ ᱜᱮᱢᱤᱝ ᱯᱷᱮᱢᱤᱝ ᱠᱚᱵᱚᱱ ᱠᱚᱨᱟᱣᱮᱫᱼᱟ ᱚᱱᱠᱟᱱ ᱠᱚ, ᱚᱱᱠᱟᱱ ᱞᱮᱯᱴᱚᱯ ᱯᱤᱥᱤ ᱠᱚ ᱞᱟᱹᱜᱤᱫ ᱛᱮᱫᱚ ᱨᱤᱯᱷᱨᱮᱥ ᱨᱮᱴ ᱱᱚᱣᱟ ᱦᱚᱸ ᱧᱮᱞ ᱫᱚᱨᱠᱟᱨ᱾ ᱣᱮᱵ ᱠᱮᱢ, ᱢᱟᱭᱤᱠ, ᱡᱟᱦᱟᱱᱟᱜ ᱵᱷᱤᱰᱤᱭᱳ ᱠᱚᱞ ᱠᱚᱵᱚᱱ ᱤᱭᱟᱹᱭᱮᱫᱼᱟ, ᱠᱞᱟᱥ ᱯᱷᱞᱟᱥ, ᱡᱩᱢ ᱢᱤᱴᱤᱝ, ᱜᱩᱜᱩᱞ ᱢᱤᱴ ᱮᱢᱟᱱ ᱠᱚ᱾ ᱛᱟᱨᱯᱚᱨᱮ ᱵᱤᱞᱰ ᱠᱳᱣᱟᱞᱤᱴᱤ ᱱᱚᱣᱟ ᱦᱚᱸᱵᱚᱱ ᱧᱮᱞ ᱫᱚᱨᱠᱟᱨᱚᱜ ᱠᱟᱱᱟ, ᱯᱞᱟᱥᱴᱤᱠ ᱠᱚ ᱮᱢᱟᱱ ᱠᱚ ᱡᱮᱢᱚᱱ ᱥᱟᱵ ᱵᱟᱲᱟ ᱮᱢᱟᱱ ᱠᱚᱛᱮ ᱟᱞᱚ ᱨᱟᱹᱯᱩᱫ ᱜᱚᱫᱚᱜ ᱢᱟ, ᱚᱱᱠᱟ ᱯᱩᱨᱟᱹ ᱵᱮᱥ ᱱᱟᱯᱟᱭ ᱠᱳᱣᱟᱞᱤᱴᱤ ᱵᱨᱟᱱᱰ ᱨᱮᱭᱟᱜ ᱵᱚᱱ ᱵᱮᱵᱚᱦᱟᱨ ᱢᱟ ᱟᱨ ᱵᱚᱱ ᱠᱤᱨᱤᱧ ᱢᱟ᱾ USB port ᱱᱚᱣᱟ ᱦᱚᱸ ᱵᱟᱨᱭᱟ ᱯᱮᱭᱟ ᱛᱟᱦᱮᱸ ᱠᱚᱜ ᱢᱟ, ᱛᱚᱵᱮ ᱮᱱᱟᱝ ᱡᱟᱦᱟᱱᱟᱜ ᱜᱮ ᱰᱟᱴᱟ ᱠᱮᱵᱚᱞ ᱠᱚ ᱦᱟᱸᱰᱮ ᱱᱟᱰᱮ ᱵᱚᱱ ᱴᱨᱟᱱᱥᱯᱷᱟᱨ ᱫᱟᱲᱮᱭᱟᱜᱼᱟ, ᱮᱢᱟᱱ ᱫᱟᱲᱮᱭᱟᱜᱼᱟ ᱵᱚᱱ᱾ ᱛᱟᱨᱯᱚᱨᱮ HDMI port, ᱱᱚᱣᱟ ᱦᱚᱸ ᱡᱩᱫᱤ ᱟᱵᱚᱣᱟᱜ ᱥᱠᱨᱤᱱ ᱨᱮ ᱦᱩᱰᱤᱧ ᱜᱮᱭᱟ, ᱮᱱᱠᱷᱟᱱ ᱫᱚ ᱮᱴᱟᱜᱟᱜ ᱱᱚᱣᱟ HDMI port ᱛᱮ ᱡᱟᱦᱟᱱᱟᱜ ᱯᱨᱚᱡᱮᱠᱴᱚᱨ ᱠᱚ ᱮᱢᱟᱱ ᱠᱚ, ᱡᱟᱦᱟᱱᱟᱜ ᱮᱴᱟᱜᱟᱜ ᱥᱠᱨᱤᱱ, ᱢᱟᱨᱟᱝ ᱥᱠᱨᱤᱱ ᱨᱮᱦᱚᱸ ᱵᱚᱱ ᱧᱮᱞ ᱫᱟᱲᱮᱭᱟᱜᱼᱟ᱾ ᱛᱟᱨᱯᱚᱨᱮ ᱚᱰᱤᱭᱳ ᱵᱷᱤᱰᱤᱭᱳ, ᱱᱚᱣᱟ ᱦᱚᱸ ᱧᱮᱞ ᱫᱚᱨᱠᱟᱨᱚᱜ ᱠᱟᱱᱟ᱾ ᱚᱰᱤᱭᱳ ᱠᱳᱣᱟᱞᱤᱴᱤ ᱵᱤᱞᱴ ᱤᱱ ᱞᱮᱯᱴᱚᱯ ᱨᱮ ᱩᱱᱟᱹᱜ ᱵᱟᱭ ᱛᱟᱦᱮᱸ ᱠᱚᱜᱼᱟ, ᱚᱱᱟ ᱠᱷᱚᱱ ᱮᱠᱥᱴᱟᱨᱱᱟᱞ ᱚᱰᱤᱭᱳ ᱱᱚᱣᱟ ᱵᱚᱱ ᱠᱤᱨᱤᱧ ᱠᱟᱛᱮ ᱵᱚᱱ ᱥᱯᱤᱠᱟᱨ ᱮᱢᱟᱱ ᱠᱚᱵᱚᱱ ᱵᱮᱵᱚᱦᱟᱨ ᱫᱟᱲᱮᱭᱟᱜᱼᱟ᱾ ᱵᱮᱴᱨᱤ ᱵᱮᱠᱚᱯ, ᱱᱚᱣᱟ ᱦᱚᱸ ᱱᱤᱦᱟᱹᱛᱤ 6-7 ᱜᱷᱚᱱᱴᱟ, 8-9 ᱜᱷᱚᱱᱴᱟ ᱵᱮᱠᱚᱯ ᱡᱟᱦᱟᱸ ᱨᱮ ᱱᱟᱦᱟᱜ ᱠᱚ ᱢᱮᱱᱟ, ᱱᱚᱣᱟ ᱫᱚ ᱱᱤᱦᱟᱹᱛᱤ 4-5 ᱜᱷᱚᱱᱴᱟ ᱵᱮᱠᱚᱯ ᱫᱚ ᱤᱫᱤ ᱜᱮᱭᱟ᱾ ᱱᱚᱣᱟ ᱦᱚᱸ ᱱᱤᱦᱟᱹᱛᱤ ᱧᱮᱞ ᱞᱟᱹᱠᱛᱤᱭᱟ᱾ ᱚᱱᱟ ᱛᱟᱭᱚᱢ ᱠᱚᱱᱮᱠᱴᱤᱵᱷᱤᱴᱤ, ᱱᱚᱣᱟ ᱣᱟᱭᱯᱷᱟᱭ, ᱱᱚᱣᱟ ᱦᱚᱸ 5.0 ᱚᱱᱛᱮ ᱛᱟᱦᱮᱸ ᱠᱚᱜ ᱢᱟ᱾ ᱟᱨ ᱵᱞᱩᱴᱩᱛᱷ ᱦᱚᱸ 5 ᱠᱷᱚᱱ ᱦᱟᱱᱛᱮ᱾ ᱟᱯᱜᱨᱮᱰᱮᱵᱤᱞᱤᱴᱤ, ᱱᱚᱣᱟ ᱦᱚᱸ ᱯᱩᱨᱟᱹ ᱟᱯᱜᱨᱮᱰᱚᱜ ᱢᱟ ᱵᱷᱚᱵᱤᱥᱥᱚᱛ ᱨᱮ, ᱯᱷᱤᱭᱩᱪᱟᱨ ᱨᱮ ᱵᱚᱱ ᱟᱯᱜᱨᱮᱰ ᱫᱟᱲᱮᱭᱟᱜ ᱢᱟ, ᱚᱱᱠᱟᱱᱟᱜ ᱵᱚᱱ ᱠᱤᱨᱤᱧ ᱢᱟ᱾ ᱛᱟᱨᱯᱚᱨᱮ ᱚᱱᱟ ᱛᱟᱭᱚᱢ ᱠᱤᱵᱳᱨᱰ, ᱞᱮᱯᱴᱚᱯ ᱨᱮᱭᱟᱜ ᱠᱤᱵᱳᱨᱰ ᱵᱚᱱ ᱵᱮᱵᱚᱦᱟᱨ ᱠᱷᱟᱱ ᱞᱚᱜᱚᱱ ᱜᱮ ᱠᱷᱟᱨᱟᱯᱚᱜᱼᱟ, ᱛᱚᱵᱮ ᱚᱱᱟ ᱛᱟᱭᱚᱢ ᱚᱱᱟ ᱠᱷᱟᱹᱛᱤᱨ ᱮᱠᱥᱴᱟᱨᱱᱟᱞ ᱠᱤᱵᱳᱨᱰ ᱵᱚᱱ ᱵᱮᱵᱚᱦᱟᱨ ᱢᱟ᱾ ᱛᱟᱨᱯᱚᱨᱮ ᱣᱟᱨᱮᱱᱴᱤ ᱠᱚ ᱧᱮᱞ ᱢᱟᱵᱚᱱ, 1-2 ᱥᱮᱨᱢᱟ ᱣᱟᱨᱮᱱᱴᱤ ᱛᱟᱦᱮᱸ ᱠᱚᱜ ᱢᱟ, ᱮᱱᱠᱷᱟᱱ ᱫᱚ ᱡᱟᱦᱟᱱᱟᱜ ᱡᱟᱦᱟᱸ ᱪᱤᱠᱟᱹᱜᱼᱟ ᱨᱤᱯᱞᱮᱥ ᱫᱟᱲᱮᱭᱟᱜᱼᱟ ᱵᱚᱱ, ᱟᱨ ᱵᱟᱝ ᱯᱷᱨᱤ ᱛᱮᱵᱚᱱ ᱵᱮᱱᱟᱣ ᱦᱚᱪᱚ ᱫᱟᱲᱮᱭᱟᱜᱼᱟ᱾ ᱛᱟᱨᱯᱚᱨᱮ ᱥᱟᱨᱵᱷᱤᱥ ᱥᱮᱱᱴᱟᱨ ᱵᱚᱱ ᱧᱮᱞ ᱢᱟ, ᱚᱱᱟ ᱨᱮᱭᱟᱜ ᱢᱮᱱᱟᱜᱼᱟ ᱪᱮ ᱵᱟᱝᱟ ᱥᱩᱨ ᱨᱮ ᱥᱟᱨᱵᱷᱤᱥ ᱥᱮᱱᱴᱟᱨ᱾ ᱡᱟᱦᱟᱱᱟᱜ ᱡᱟᱦᱟᱸ ᱪᱤᱠᱟᱹᱜ ᱠᱷᱟᱱ ᱥᱟᱨᱵᱷᱤᱥ ᱥᱮᱱᱴᱟᱨ ᱤᱫᱤ ᱠᱟᱛᱮ ᱵᱚᱱ ᱨᱤᱯᱮᱭᱟᱨᱤᱝ ᱫᱟᱲᱮᱭᱟᱜᱼᱟ, ᱯᱟᱨᱴ ᱮᱢᱟᱱ ᱠᱚ ᱡᱟᱦᱟᱱᱟᱜ ᱠᱚ ᱧᱟᱢᱚᱜᱼᱟ᱾ ᱛᱚ ᱱᱚᱣᱟ ᱡᱚᱛᱚᱣᱟᱜ ᱧᱮᱞ ᱠᱟᱛᱮᱱ ᱜᱮ ᱞᱮᱯᱴᱚᱯ ᱟᱨ ᱮᱢᱟᱱ ᱠᱚ ᱵᱚᱱ ᱠᱤᱨᱤᱧ ᱢᱟ᱾ ᱛᱚ ᱢᱤᱱᱤᱢᱟᱢ 24-25 ᱦᱟᱡᱟᱨ ᱠᱷᱟᱱ ᱜᱮ ᱧᱟᱢᱚᱜ ᱠᱟᱱᱟ, ᱟᱨ 30-40 ᱚᱱᱠᱟ ᱡᱩᱫᱤ ᱠᱳᱰᱤᱝ ᱯᱷᱳᱰᱤᱝ ᱮᱢᱟᱱ ᱡᱟᱦᱟᱱᱟᱜ ᱯᱷᱳᱴᱳ ᱮᱰᱤᱴᱤᱝ, ᱵᱷᱤᱰᱤᱭᱳ ᱮᱰᱤᱴᱤᱝ ᱠᱚᱵᱚᱱ ᱠᱚᱨᱟᱣᱮᱫᱼᱟ, ᱮᱱᱠᱷᱟᱱ ᱫᱚ i5 8 GB ᱨᱟᱢ ᱛᱟᱦᱮᱸ ᱠᱚᱜ ᱢᱟ᱾ ᱮᱱᱠᱷᱟᱱ ᱟᱨ ᱱᱚᱝᱠᱟ ᱱᱚᱨᱢᱟᱞ ᱠᱟᱹᱢᱤ ᱞᱟᱹᱜᱤᱫ ᱠᱷᱟᱱ ᱤᱱᱟᱹ 25 ᱦᱟᱡᱟᱨ i3 processor ᱦᱩᱭ ᱠᱚᱜ ᱢᱟ᱾ SSD ᱫᱚ ᱱᱚᱣᱟ ᱫᱚ ᱯᱩᱨᱟᱹ ᱟᱹᱰᱤ ᱯᱷᱟᱥᱴ ᱜᱮᱭᱟ, HDD ᱫᱚ ᱱᱚᱣᱟ ᱯᱨᱚᱥᱮᱥᱤᱝ ᱠᱟᱹᱴᱤᱡ ᱞᱮᱴ ᱧᱚᱜᱚᱜᱼᱟ᱾ ᱟᱨ ᱱᱚᱣᱟ ᱵᱟᱨᱭᱟ ᱢᱮᱥᱟ ᱠᱟᱛᱮ ᱦᱚᱸ ᱢᱮᱱᱟᱜᱼᱟ, HD ᱱᱚᱣᱟ ᱟᱫᱷᱟ ᱟᱨ ᱱᱚᱣᱟ SSD, ᱱᱚᱣᱟ ᱦᱚᱸᱵᱚᱱ ᱤᱭᱟᱹ ᱫᱟᱲᱮᱭᱟᱜᱼᱟ ᱵᱟᱨᱭᱟ ᱢᱮᱥᱟ ᱠᱟᱛᱮ᱾ ᱫᱷᱚᱨᱟ ᱡᱟᱣ ᱦᱟᱨᱰ ᱰᱨᱟᱭᱤᱵᱷ ᱛᱟᱦᱮᱸ ᱠᱚᱜᱼᱟ ᱟᱵᱚ, ᱦᱟᱨᱰ ᱰᱤᱥᱠ ᱰᱨᱟᱭᱤᱵᱷ ᱱᱚᱣᱟ 500 GB ᱟᱨ ᱚᱱᱠᱟᱜᱮ SSD 500 GB, ᱱᱚᱝᱠᱟ ᱦᱚᱸ ᱢᱮᱥᱟ ᱠᱟᱛᱮ ᱵᱚᱱ ᱤᱭᱟᱹ ᱫᱟᱲᱮᱭᱟᱜᱼᱟ᱾ ᱛᱚ ᱠᱤᱨᱤᱧ ᱢᱟᱲᱟᱝ ᱨᱮ ᱱᱚᱣᱟ ᱠᱚ ᱱᱤᱦᱟᱹᱛ ᱜᱮ ᱪᱮᱠ ᱟᱨ ᱵᱟᱲᱟᱭ ᱞᱟᱹᱠᱛᱤ ᱠᱟᱱᱟ᱾ ᱱᱚᱣᱟ ᱚᱱᱩᱥᱟᱨᱮ ᱜᱮ ᱫᱟᱢ ᱟᱨ ᱠᱚᱥᱴ ᱦᱚᱸ ᱦᱤᱡᱩᱜᱼᱟ᱾ ᱯᱩᱨᱟᱹ ᱡᱟᱦᱟᱱᱟᱜ ᱜᱩᱜᱩᱞ ᱱᱮᱴ, ᱤᱱᱴᱟᱨᱱᱮᱴ ᱵᱨᱟᱣᱡᱤᱝ ᱞᱟᱹᱜᱤᱫ ᱠᱷᱟᱱ ᱚᱱᱟ ᱠᱨᱳᱢ ᱵᱩᱠ ᱱᱚᱣᱟ ᱜᱮ ᱱᱟᱯᱟᱭᱟ᱾ ᱱᱚᱝᱠᱟ ᱯᱩᱨᱟᱹ ᱱᱟᱥᱮ ᱱᱚᱨᱢᱟᱞ ᱠᱟᱹᱢᱤ ᱞᱟᱹᱜᱤᱫ ᱛᱮ ᱜᱩᱜᱩᱞ ᱠᱨᱳᱢ ᱱᱟᱯᱟᱭᱟ ᱟᱨ ᱟᱹᱰᱤ ᱥᱯᱤᱰ ᱪᱟᱹᱞᱩᱜᱼᱟ ᱱᱚᱣᱟ ᱦᱚᱸ᱾ ᱤᱱᱴᱟᱨᱱᱮᱴ ᱠᱚ᱾ ᱛᱚ ᱱᱚᱣᱟ ᱯᱮ ᱧᱮᱞ ᱠᱮᱜᱼᱟ, ᱞᱮᱯᱴᱚᱯ, ᱰᱮᱥᱠᱴᱚᱯ ᱯᱤᱥᱤ᱾ ᱰᱮᱥᱠᱴᱚᱯ ᱯᱤᱥᱤ ᱫᱚ ᱥᱠᱨᱤᱱ ᱥᱟᱭᱤᱡ ᱠᱚ ᱠᱟᱹᱴᱤᱡ ᱢᱟᱨᱟᱝ ᱦᱤᱡᱩᱜᱼᱟ, ᱟᱨ ᱱᱚᱜᱼᱚ ᱱᱟ ᱥᱤᱯᱤᱭᱩ ᱠᱚ, ᱱᱚᱣᱟ ᱠᱚ ᱠᱟᱹᱴᱤᱡ ᱠᱚᱢ ᱵᱟᱡᱮᱴ ᱛᱮᱵᱚᱱ ᱤᱭᱟᱹ ᱫᱟᱲᱮᱭᱟᱜᱼᱟ ᱵᱚᱱ, ᱠᱤᱨᱤᱧ ᱫᱟᱲᱮᱭᱟᱜᱼᱟ ᱵᱚᱱ᱾ ᱞᱮᱯᱴᱚᱯ ᱡᱟᱦᱟᱸ ᱛᱤᱱᱟᱹᱜ ᱛᱮᱵᱚᱱ ᱠᱤᱨᱤᱧᱟ, ᱤᱱᱟᱹ ᱫᱟᱢ ᱚᱱᱩᱥᱟᱨᱮ ᱡᱩᱫᱤ ᱱᱚᱣᱟ ᱰᱮᱥᱠᱴᱚᱯ ᱯᱤᱥᱤ ᱵᱚᱱ ᱠᱤᱨᱤᱧᱟ, ᱮᱱᱠᱷᱟᱱ ᱫᱚ ᱟᱹᱰᱤ ᱱᱟᱯᱟᱭ ᱟᱨ ᱟᱹᱰᱤ ᱵᱷᱟᱹᱜᱤᱭᱟᱜ ᱵᱚᱱ ᱠᱤᱨᱤᱧ ᱫᱟᱲᱮᱭᱟᱜᱼᱟ᱾ ᱛᱚ ᱥᱟᱱᱟᱢ ᱵᱚᱭᱦᱟ ᱢᱤᱥᱤ ᱠᱚ, ᱱᱚᱣᱟ ᱵᱷᱤᱰᱤᱭᱳ ᱪᱮᱫ ᱞᱮᱠᱟ ᱯᱮ ᱵᱩᱡᱷᱟᱹᱣ ᱠᱮᱫᱼᱟ? ᱡᱩᱫᱤ ᱯᱮ ᱠᱩᱥᱤᱭᱟᱜ ᱠᱟᱱᱟ, ᱮᱱᱠᱷᱟᱱ ᱫᱚ ᱞᱟᱭᱤᱠ ᱛᱟᱵᱚᱱ ᱯᱮ, ᱥᱮᱭᱟᱨ ᱛᱟᱵᱚᱱ ᱯᱮ, ᱟᱨ ᱠᱚᱢᱮᱱᱴ ᱛᱮ ᱵᱟᱲᱟᱭ ᱦᱚᱪᱚᱧ ᱯᱮ᱾ ᱛᱮᱦᱮᱧᱟᱜ ᱵᱷᱤᱰᱤᱭᱳ ᱫᱚ ᱱᱤᱱᱟᱹᱜ ᱨᱮᱜᱮᱧ ᱛᱷᱩᱠᱩᱢ ᱫᱚᱦᱚᱭᱮᱫᱼᱟ᱾ ᱢᱟ ᱛᱚᱵᱮ ᱫᱚ ᱥᱟᱱᱟᱢ ᱠᱚ᱾